ᱠᱮᱭᱟ ᱛᱩᱠᱟᱹ ᱜᱮ᱾ ᱦᱳᱭ᱾ ᱡᱟᱶᱟᱭ ᱟᱞᱚᱢ ᱦᱚᱨᱚᱵᱚᱨᱚᱜᱼᱟ, ᱟᱹᱣᱨᱤ ᱦᱟᱣᱮᱫᱚᱜ ᱵᱩᱠᱟᱹ ᱜᱮ᱾ ᱤᱧ ᱟᱹᱣᱨᱤ ᱚᱢᱚᱱᱟᱢᱟ ᱩᱲᱟᱹ ᱢᱚᱦᱚᱨᱮᱱ ᱫᱤᱱ ᱜᱮ᱾ ᱮ ᱵᱟᱵᱟ ᱨᱮ᱾ ᱟᱨ ᱥᱟᱥᱟᱝ ᱫᱟᱠᱟ ᱡᱚᱢᱟ ᱫᱤᱱ ᱨᱤᱜᱤ ᱴᱤᱜᱤ ᱠᱩᱲᱤ ᱡᱟᱶᱟᱭᱚᱜ ᱠᱚ ᱫᱤᱱ ᱜᱮ᱾ ᱮᱭᱟ, ᱥᱟᱥᱟᱝ ᱫᱟᱠᱟ ᱦᱚᱸ ᱩᱛᱤ ᱥᱩᱛᱤ ᱜᱮ ᱥᱤᱵᱤᱞ ᱫᱚ, ᱪᱮᱫ ᱵᱟᱭ ᱡᱟᱶᱟᱭᱚᱜ ᱥᱟᱱᱟᱢᱟ᱾ ᱦᱮᱞᱳ᱾ ᱪᱟᱹᱠᱨᱤ ᱠᱚᱲᱟ ᱫᱚ ᱵᱟᱭ ᱵᱟᱠᱚ ᱠᱚᱭᱚᱜ ᱟᱢᱟ, ᱟᱢ ᱫᱚ ᱱᱟᱥᱮ ᱦᱚᱲ ᱴᱮᱨᱟ ᱛᱮ᱾ ᱪᱟᱹᱠᱨᱤ ᱠᱚᱲᱟ ᱫᱚ ᱵᱟᱭ ᱵᱟᱠᱚ ᱠᱚᱭᱚᱜ ᱟᱢᱟ, ᱟᱢ ᱫᱚ ᱱᱟᱥᱮ ᱦᱚᱲ ᱴᱮᱨᱟ ᱛᱮ᱾ ᱟᱨ ᱩᱱᱠᱩ ᱪᱮᱠᱚ ᱚᱵᱷᱟᱵᱚᱜ ᱠᱟᱱᱟ, ᱢᱟᱥᱮ ᱞᱟᱹᱭ ᱢᱮ ᱮᱨᱟ ᱛᱮ᱾ ᱠᱷᱟᱴᱚ ᱠᱷᱟᱴᱚ ᱠᱩᱲᱤ ᱞᱟᱝ ᱥᱮᱨᱮᱧ ᱧᱚᱜ ᱠᱮᱫᱟ᱾ ᱟᱹᱰᱤ ᱦᱳᱭ᱾ ᱡᱷᱟᱹᱞ ᱫᱚᱠᱤᱱ ᱦᱟᱸᱜ ᱠᱤᱱ ᱟᱴᱚᱜ ᱟᱹᱠᱤᱱ᱾ ᱦᱚᱸ᱾ ᱡᱷᱮᱸᱴ ᱵᱚᱸᱜᱟ ᱥᱤᱛᱩᱝ ᱫᱤᱱ ᱨᱮ ᱡᱚᱛᱚ ᱦᱚᱲ ᱜᱮᱵᱚᱱ ᱨᱚᱡᱚ᱾ ᱡᱷᱮᱸᱴ ᱵᱚᱸᱜᱟ ᱥᱤᱛᱩᱝ ᱫᱤᱱ ᱨᱮ ᱡᱚᱛᱚ ᱦᱚᱲ ᱜᱮᱵᱚᱱ ᱨᱚᱡᱚ᱾ ᱦᱳᱭ᱾ ᱟᱨ ᱯᱤᱴᱷᱟᱹ ᱞᱮᱴᱚ ᱡᱚᱢ ᱠᱟᱛᱮ ᱵᱟᱹᱠᱤ ᱰᱷᱤᱞᱣᱟᱹᱝ ᱨᱮᱵᱚᱱ ᱫᱮᱡᱚᱜ᱾ ᱟᱨ ᱡᱟᱦᱟᱸᱭ ᱠᱩᱲᱤ ᱤᱡ ᱵᱟᱝ ᱟᱹᱨᱩᱵ ᱠᱟᱛᱮ ᱦᱟᱺᱰᱤ ᱫᱚᱦᱚ ᱟᱠᱟᱫ ᱠᱷᱟᱱ ᱥᱤᱵᱤᱞ ᱨᱟᱹᱱᱩ ᱛᱮᱦᱚᱸ ᱡᱚᱡᱚ᱾ ᱪᱮᱠᱟ ᱡᱚᱡᱚᱜᱼᱟ? ᱭᱟ, ᱟᱵᱚᱨᱮᱱ ᱵᱚᱸᱜᱟ ᱵᱩᱨᱩ ᱫᱚ ᱟᱹᱰᱤ ᱟᱹᱰᱤ ᱠᱚ ᱱᱤᱨᱚᱲᱟ᱾ ᱦᱮᱸ᱾ ᱟᱹᱰᱤ ᱱᱤᱨᱵᱟᱨ ᱜᱮᱠᱚ ᱠᱷᱚᱡᱟ᱾ ᱦᱳᱭ᱾ ᱯᱟᱨᱟᱵᱽ ᱯᱩᱱᱟᱹᱭ ᱨᱮ ᱡᱩᱫᱤ ᱱᱤᱨᱵᱟᱨ ᱵᱟᱢ ᱜᱟᱱ ᱟᱠᱟᱫ ᱟᱨ ᱦᱟᱺᱰᱤᱢ ᱫᱚᱦᱚ ᱟᱠᱟᱫ, ᱦᱮᱸ᱾ ᱮᱱᱠᱷᱟᱱ ᱦᱟᱺᱰᱤ ᱫᱚ ᱡᱚᱡᱚᱜ ᱜᱮᱭᱟ ᱛᱟᱞᱟᱝ᱾ ᱟᱡ ᱦᱚᱸ ᱵᱟᱭ ᱧᱩᱭᱟ, ᱟᱢ ᱦᱚᱸ ᱵᱟᱭ ᱧᱩ ᱦᱚᱪᱚ ᱟᱢᱟ᱾ ᱟᱪᱪᱷᱟ, ᱡᱩᱫᱤ ᱧᱩᱭᱟ? ᱢᱚᱪᱟ ᱛᱟᱢ ᱪᱩᱸᱫ ᱞᱮᱠᱟ ᱜᱚᱡᱟᱜᱚᱜᱼᱟ᱾ ᱪᱩᱸᱫ ᱞᱮᱠᱟ? ᱭᱟ, ᱡᱚᱡᱚ ᱦᱟᱺᱰᱤ ᱫᱚ ᱵᱟᱭ ᱜᱚᱡᱟᱜᱚᱜᱼᱟ? ᱦᱳᱭ, ᱦᱳᱭ, ᱜᱚᱡᱟᱜᱚᱜ᱾ ᱜᱚᱡᱟᱜᱚᱜ ᱤᱧ ᱞᱟᱹᱭᱟ᱾ ᱚᱱᱟ ᱥᱤᱞᱤᱠ ᱥᱟᱹᱲᱤ ᱱᱤᱥᱟᱹ ᱞᱟᱛᱟᱨ ᱵᱷᱤᱛᱨᱤ ᱥᱟᱭᱟ ᱦᱚᱸ ᱧᱮᱞᱚᱜ᱾ ᱟᱪᱪᱷᱟ᱾ ᱥᱤᱞᱤᱠ ᱥᱟᱹᱲᱤ ᱱᱤᱥᱟᱹ ᱞᱟᱛᱟᱨ ᱵᱷᱤᱛᱨᱤ ᱥᱟᱭᱟ ᱦᱚᱸ ᱧᱮᱞᱚᱜ᱾ ᱦᱳᱭ᱾ ᱚᱱᱟ ᱧᱮᱞᱛᱮ ᱚᱞᱚᱜ ᱠᱚᱲᱟ ᱢᱮᱴᱨᱤᱠ ᱨᱮᱜᱮ ᱠᱚ ᱯᱷᱮᱞᱚᱜ᱾ ᱯᱟᱦᱟᱲᱯᱩᱨ ᱠᱷᱚᱱᱮᱢ ᱠᱚᱭᱚᱜ ᱞᱮᱠᱷᱟᱱ ᱢᱟᱱᱵᱤᱨ ᱦᱚᱸ ᱧᱮᱞᱚᱜ᱾ ᱚᱱᱮ ᱢᱮᱱᱟ ᱞᱮᱠᱟ ᱢᱚᱴᱟ ᱠᱚᱲᱟ ᱫᱟᱹᱲᱤᱭᱟᱹ ᱯᱮ ᱴᱷᱤᱠᱨᱟ ᱚᱲᱮᱡ ᱧᱮᱞᱚᱜ᱾ ᱢᱚᱴᱟ ᱠᱚᱲᱟ ᱫᱟᱹᱲᱤᱭᱟᱹ ᱯᱮ ᱴᱷᱤᱠᱨᱟ ᱚᱲᱮᱡ ᱧᱮᱞᱚᱜ᱾ ᱮᱭᱟ, ᱵᱚᱡᱽᱨᱮ ᱵᱚᱡᱽᱨᱮ ᱠᱚ ᱯᱮᱱᱴ ᱠᱚ ᱫᱚ ᱥᱳᱨᱩᱢ ᱦᱚᱸ ᱛᱟᱠᱚ ᱧᱮᱞᱚᱜ᱾ ᱠᱩᱲᱤ ᱟᱨ ᱞᱟᱝ ᱥᱮᱨᱮᱧᱚᱜ᱾ ᱦᱳᱭ ᱛᱚᱵᱮ᱾ ᱠᱚ ᱫᱟᱱ᱾ ᱠᱩᱲᱤ ᱵᱟᱢ ᱤᱫᱤ ᱟᱠᱟᱫᱮ ᱠᱷᱟᱱ ᱪᱮᱫ ᱮ ᱢᱮᱛᱟᱢᱟ? ᱦᱮᱸ᱾ ᱧᱩ ᱜᱩᱡᱩᱜ ᱟᱹᱧ, ᱦᱳᱭ᱾ ᱯᱟᱹᱥᱤ ᱜᱩᱡᱩᱜ ᱟᱹᱧ, ᱤᱫᱤ ᱠᱷᱟᱱ ᱤᱫᱤᱭᱤᱧ ᱢᱮ, ᱤᱱᱟᱹᱜ ᱠᱷᱟᱱ ᱜᱮᱛᱚᱢ ᱢᱮᱱᱟ, ᱮ ᱵᱟᱵᱟ ᱨᱮ, ᱢᱩᱥᱠᱤᱞᱤᱧ ᱧᱟᱢ ᱠᱮᱫᱟ᱾ ᱦᱳᱭ᱾ ᱫᱮᱞᱟᱧ ᱤᱫᱤ ᱢᱮᱭᱟ, ᱟᱞᱚᱢ ᱜᱩᱡᱩᱜᱼᱟ᱾ ᱦᱮᱸ, ᱤᱫᱤ ᱦᱚᱪᱚ ᱢᱮᱭᱟ᱾ ᱟᱪᱪᱷᱟ, ᱦᱮᱸᱭᱟ, ᱦᱮᱸ᱾ ᱟᱢᱟᱜ ᱥᱮᱨᱮᱧ ᱠᱚ ᱩᱛᱤ ᱥᱩᱛᱤᱢ ᱵᱟᱲᱟᱭᱟ᱾ ᱦᱳᱭ᱾ ᱚᱱᱟ ᱠᱷᱟᱹᱛᱤᱨ ᱜᱮ ᱪᱮ ᱵᱟᱹᱦᱩ ᱫᱚ ᱱᱚᱝᱠᱟ ᱠᱚ ᱠᱩᱥᱤᱭᱟᱢᱟ? ᱵᱟᱝᱟ, ᱵᱟᱝ, ᱩᱱᱠᱩ ᱫᱚ ᱵᱟᱠᱚ ᱠᱩᱥᱤᱭᱟᱹᱧᱟ᱾ ᱚᱱᱟ ᱠᱷᱟᱹᱛᱤᱨᱮᱢ ᱩᱱᱟᱹᱜ ᱰᱷᱮᱨ ᱠᱮᱫ ᱠᱚᱣᱟ, ᱯᱩᱱᱭᱟᱹ ᱩᱛᱟᱹᱨ᱾ ᱦᱮᱸ? ᱵᱟᱨᱚ ᱜᱤᱫᱽᱨᱟᱹ᱾ ᱠᱚᱲᱟ ᱵᱟᱸᱫᱟ ᱠᱚᱧ ᱫᱚᱦᱚ ᱞᱮᱫ ᱠᱚᱣᱟ ᱦᱚᱲᱟᱜ ᱞᱟᱹᱭ ᱛᱮ᱾ ᱮᱱᱦᱚᱸ ᱜᱤᱫᱽᱨᱟᱹ ᱯᱤᱫᱽᱨᱟᱹ ᱵᱟᱹᱱᱩᱜ ᱠᱚ ᱠᱷᱟᱱ ᱟᱨᱦᱚᱸ ᱡᱩᱴᱤᱡ ᱠᱚ ᱜᱮᱭᱟ᱾ ᱮᱭᱟ, ᱜᱮᱥ ᱴᱟᱝᱠᱤ ᱨᱮ ᱡᱩᱫᱤ ᱜᱮᱥ ᱵᱟᱹᱱᱩᱜᱼᱟ, ᱦᱮᱸ? ᱜᱮᱥ ᱴᱟᱝᱠᱤ ᱨᱮ ᱜᱮᱥ ᱵᱟᱹᱱᱩᱜᱼᱟ, ᱪᱩᱞᱦᱟᱹ ᱫᱚ ᱱᱟᱣᱟ ᱱᱟᱣᱟᱱᱟᱜ ᱮᱢ ᱠᱤᱨᱤᱧ ᱨᱮᱦᱚᱸ ᱪᱮᱫ ᱚᱱᱟ ᱫᱚ ᱡᱩᱞᱩᱜᱼᱟ? ᱵᱟᱭ ᱡᱩᱞᱩᱜᱼᱟ᱾ ᱵᱟᱭ ᱡᱩᱞᱩᱜᱼᱟ ᱛᱟᱦᱞᱮ᱾ ᱟᱫᱚ ᱯᱩᱱᱭᱟᱹ ᱢᱟᱢ ᱯᱩᱱᱭᱟᱹ ᱠᱮᱫ ᱠᱚᱣᱟ᱾ ᱦᱳᱭ᱾ ᱟᱪᱪᱷᱟ, ᱠᱚ ᱱᱮᱭᱟᱣ ᱵᱟᱲᱟᱜ ᱠᱟᱱᱟ ᱪᱮ ᱵᱟᱝ? ᱵᱟᱠᱚ ᱱᱮᱭᱟᱜ ᱠᱟᱱᱟ᱾ ᱢᱚᱴᱷᱮ ᱵᱟᱝ? ᱦᱮᱸ᱾ ᱟᱪᱪᱷᱟ, ᱠᱟᱹᱢᱤ ᱫᱚ ᱡᱚᱛᱚ ᱜᱮᱠᱚ ᱪᱷᱩᱴᱟᱹᱜᱼᱟ, ᱢᱟᱲᱟᱝ ᱮᱨᱟ ᱠᱚ? ᱦᱳᱭ, ᱡᱚᱛᱚ ᱜᱮ᱾ ᱟᱪᱪᱷᱟ, ᱟᱢ ᱨᱟᱱ ᱟᱠᱟᱫ ᱠᱚᱣᱟ ᱪᱮ ᱪᱮᱫ? ᱦᱳᱭ, ᱨᱟᱱ ᱤᱧ ᱵᱟᱲᱟᱭᱟ ᱛᱚ, ᱪᱮᱫ? ᱤᱧ ᱛᱟᱞᱟᱝ ᱱᱤᱭᱟᱹ ᱦᱟᱹᱞᱤ ᱜᱮ ᱟᱢ ᱧᱮᱞ ᱛᱤᱧ ᱵᱟᱨᱭᱟ ᱟᱠᱟᱫ ᱠᱤᱱᱟ᱾ ᱢᱮᱱᱫᱟᱹᱧ ᱵᱟᱨᱭᱟ ᱠᱷᱟᱱ ᱫᱚ ᱡᱟᱦᱟᱸ ᱞᱮᱠᱟ ᱢᱤᱫᱴᱟᱝ ᱠᱷᱩᱵᱽᱨᱟᱹᱣ ᱜᱚᱫᱚᱜ ᱨᱮᱦᱚᱸ ᱟᱨ ᱢᱤᱫᱴᱟᱝ ᱠᱟᱢ ᱠᱟᱡᱽ ᱮ ᱛᱚᱨᱟᱣᱟ᱾ ᱦᱳᱭ᱾ ᱞᱟᱹᱭᱟᱢ ᱠᱟᱹᱱᱟᱹᱧ, ᱚᱱᱠᱟ ᱠᱤᱱ ᱛᱟᱯᱟᱢ ᱠᱟᱱᱟ ᱩᱛᱤ ᱥᱩᱛᱤ ᱛᱮᱭᱟ᱾ ᱟᱹᱭᱩᱵ ᱟᱠᱟᱱ ᱠᱷᱟᱱ ᱫᱤᱱ ᱠᱤᱱ ᱛᱟᱯᱟᱢᱟ᱾ ᱟᱢ ᱥᱟᱞᱟᱜ? ᱤᱧ ᱥᱟᱞᱟᱜ᱾ ᱟᱹᱠᱤᱱ ᱟᱹᱠᱤᱱ ᱠᱤᱱ ᱛᱟᱯᱟᱢᱟ᱾ ᱟᱹᱠᱤᱱ ᱟᱹᱠᱤᱱ᱾ ᱟᱹᱠᱤᱱ ᱟᱹᱠᱤᱱ᱾ ᱟᱹᱭᱩᱵ ᱵᱟᱲᱮ ᱟᱹᱭᱩᱵᱚᱜ ᱢᱟ᱾ ᱫᱤᱱ ᱵᱮᱲᱟ ᱫᱚ ᱪᱮᱫ ᱠᱚᱠᱤᱱ ᱪᱤᱠᱟᱹᱭᱟ? ᱟᱹᱭᱩᱵ ᱟᱠᱟᱱ ᱠᱷᱟᱱ ᱜᱟᱰ ᱜᱩᱰ ᱠᱤᱱ ᱛᱟᱯᱟᱢᱟ᱾ ᱟᱫᱚ ᱪᱮᱫ ᱚᱱᱠᱟ ᱠᱤᱱ ᱛᱟᱯᱟᱢᱟ? ᱟᱨ ᱪᱮᱫ ᱠᱤᱱ ᱛᱟᱯᱟᱢᱟ? ᱭᱟ, ᱟᱹᱭᱩᱵ ᱫᱚ ᱫᱤᱱ ᱞᱮ ᱟᱹᱲᱤᱡ ᱫᱟᱠᱟᱭᱮᱫ ᱫᱚ᱾ ᱦᱮᱸ᱾ ᱟᱹᱭᱩᱵ ᱫᱚ ᱫᱤᱱ ᱞᱮ ᱟᱹᱲᱤᱡ ᱫᱟᱠᱟᱭᱮᱫᱼᱟ᱾ ᱭᱟ, ᱫᱟᱠᱟ ᱞᱩ ᱠᱤᱱ ᱨᱮᱯᱮᱡ ᱠᱟᱱ ᱫᱚ᱾ ᱟᱪᱪᱷᱟ᱾ ᱭᱟ, ᱵᱟᱨ ᱦᱚᱲ ᱢᱤᱫᱴᱟᱝ ᱠᱟᱹᱲᱪᱩ ᱫᱚ ᱠᱚᱢ ᱠᱤᱱ ᱢᱩᱥᱠᱤᱞᱚᱜ ᱠᱟᱱᱟ᱾ ᱞᱟᱹᱭᱟᱢ ᱠᱟᱹᱱᱟᱹᱧ, ᱠᱟᱹᱲᱪᱩ ᱨᱮᱯᱮᱡ ᱛᱮ ᱠᱟᱹᱲᱪᱩ ᱠᱚ ᱠᱤᱱ ᱪᱚᱠᱲᱮ ᱪᱟᱵᱟ ᱠᱮᱫ ᱜᱮᱭᱟ᱾ ᱪᱚᱠᱲᱮ ᱪᱟᱵᱟ᱾ ᱪᱚᱠᱲᱮ ᱪᱟᱵᱟ, ᱨᱚᱯᱷᱚᱞ ᱠᱟᱹᱲᱪᱩ ᱞᱟᱹᱭᱟᱢ ᱠᱟᱱ ᱞᱮ ᱪᱚᱯᱮ ᱪᱚᱯ᱾ ᱟᱪᱪᱷᱟ, ᱥᱮᱫᱟᱭ ᱞᱮᱠᱟ ᱚᱱᱟ ᱵᱚᱠᱟᱜ ᱠᱟᱹᱲᱪᱩ ᱠᱟᱱ ᱵᱟᱭ ᱪᱟᱵᱟ, ᱚᱱᱟ ᱰᱷᱟᱹᱞᱠᱩ ᱠᱚᱥᱮᱫ ᱫᱚᱠᱤᱱ ᱨᱚᱪᱚᱜ ᱜᱮ ᱛᱟᱦᱮᱸᱫ᱾ ᱥᱟᱹᱨᱤ ᱜᱮ, ᱚᱱᱟᱛᱤᱧ ᱢᱮᱱᱮᱫᱼᱟ, ᱦᱮᱸ? ᱵᱟᱝ ᱫᱚ ᱚᱱᱟ ᱠᱮᱴᱮᱡ ᱢᱮᱲᱦᱮᱫ ᱨᱮᱱᱟᱜ ᱤᱧ ᱵᱮᱱᱟᱣ ᱦᱚᱪᱚᱭᱟ, ᱟᱞᱚ ᱠᱤᱱ ᱞᱮᱪᱚ ᱫᱟᱲᱮᱭᱟᱜ᱾ ᱦᱳᱭ᱾ ᱚᱱᱠᱟ ᱠᱟᱛᱮ ᱦᱚᱸᱧ ᱡᱟᱹᱨᱤ ᱠᱤᱱᱟᱭᱟ᱾ ᱚᱸᱰᱮ ᱫᱚ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱪᱪᱷᱟ᱾ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱨ ᱱᱟᱦᱟᱜ ᱠᱚᱲᱟ ᱦᱟᱜ ᱵᱟᱹᱲᱤᱡ ᱱᱚᱡᱚᱨ ᱵᱟᱹᱦᱩ ᱠᱩᱲᱤ ᱨᱮ᱾ ᱜᱚᱲᱚᱢ ᱦᱟᱺᱰᱤ ᱥᱟᱶ ᱧᱟᱢᱚᱜ ᱜᱮᱭᱟ ᱦᱟᱴ ᱪᱟᱠᱷᱱᱟ ᱫᱚ ᱯᱷᱤᱨᱤ᱾ ᱯᱷᱤᱨᱤ᱾ ᱜᱚᱲᱚᱢ ᱦᱟᱺᱰᱤ ᱥᱟᱶ ᱧᱟᱢᱚᱜ ᱜᱮᱭᱟ ᱦᱟᱴ ᱪᱟᱠᱷᱱᱟ ᱫᱚ ᱯᱷᱤᱨᱤ᱾ ᱟᱨ ᱵᱟᱹᱦᱩ ᱠᱩᱲᱤᱢ ᱟᱺᱜᱤᱨ ᱞᱮᱠᱷᱟᱱ ᱜᱤᱫᱽᱨᱟᱹ ᱯᱤᱫᱽᱨᱟᱹ ᱫᱚ ᱯᱷᱤᱨᱤ᱾ ᱟᱪᱪᱷᱟ, ᱪᱮᱫ ᱞᱮᱠᱟ ᱨᱮ ᱯᱷᱤᱨᱤ? ᱪᱮᱫ ᱞᱮᱠᱟ ᱨᱮ? ᱵᱟᱹᱦᱩ ᱠᱩᱲᱤ ᱟᱺᱜᱤᱨ ᱵᱤᱰᱟᱹᱣ ᱮᱢ ᱥᱮ ᱫᱩᱥᱮ᱾ ᱦᱮᱸ᱾ ᱵᱟᱝ ᱡᱩᱫᱤ ᱩᱱᱠᱩ ᱠᱟᱹᱡ ᱠᱟᱹᱡ ᱜᱤᱫᱽᱨᱟᱹ ᱠᱚ ᱵᱟᱠᱚ ᱦᱟᱣᱟᱞᱟ ᱠᱚᱣᱟ ᱮᱱᱠᱷᱟᱱ ᱠᱚ ᱱᱩᱱᱩ ᱜᱤᱫᱽᱨᱟᱹ ᱠᱚ ᱞᱟᱹᱭᱟ᱾ ᱟᱪᱪᱷᱟ, ᱟᱪᱪᱷᱟ᱾ ᱩᱱᱤ ᱫᱚᱠᱚ ᱤᱫᱤ ᱛᱚᱨᱟ ᱦᱚᱪᱚ ᱢᱮ ᱫᱚ᱾ ᱟᱨ ᱱᱮᱛᱟᱨ ᱠᱚᱲᱟ ᱢᱟ ᱞᱟᱹᱭᱟᱢ ᱠᱟᱹᱱᱟᱹᱧ ᱵᱟᱞᱮ ᱜᱤᱫᱽᱨᱟᱹ ᱟᱭᱳ ᱠᱚ ᱟᱺᱜᱤᱨᱮᱫ ᱠᱚ ᱫᱚ᱾ ᱤᱠᱟᱹ ᱞᱮ ᱠᱚᱭ ᱦᱚᱪᱚᱜᱼᱟ᱾ ᱠᱚᱲᱟ ᱠᱤ ᱱᱟᱥᱮᱱᱟᱜ ᱫᱚ ᱵᱟᱪᱮ ᱯᱮ ᱤᱭᱟᱹᱜ ᱤᱠᱟᱹ ᱞᱮ ᱠᱚᱭ ᱦᱚᱪᱚᱜᱼᱟ, ᱥᱚᱢᱚᱭ ᱟᱨ ᱵᱟᱹᱱᱩᱜᱼᱟ᱾ ᱢᱟ ᱮᱱᱠᱷᱟᱱ ᱞᱤᱴᱟᱹ ᱜᱚᱰᱮᱛ ᱜᱟᱭᱟᱱ ᱜᱟᱶᱛᱟ ᱟᱯᱮᱭᱟᱜ ᱢᱤᱭᱩᱡᱤᱠ ᱯᱮ ᱮᱦᱚᱵᱟ᱾ ᱢᱟ ᱛᱚᱵᱮ ᱟᱞᱮ ᱯᱟᱥᱴᱟ ᱠᱷᱚᱱ ᱱᱚᱣᱟ ᱥᱚᱢᱟᱡᱽ ᱥᱤᱸᱜᱟᱹᱲ ᱟᱠᱷᱲᱟ ᱫᱚ ᱱᱚᱰᱮ ᱜᱮᱞᱮ ᱛᱷᱩᱠᱩᱢ ᱫᱚᱦᱚ ᱟᱠᱟᱫᱼᱟ᱾